सत्यनारायण हांसदा इनकाउंटर का सीबीआई जांच किया जाए। ᱥᱩᱨᱭᱟ ᱦᱟᱸᱥᱫᱟ ᱡᱟᱦᱟᱸ ᱤᱱᱠᱟᱣᱩᱱᱴᱟᱨ ᱦᱩᱭ ᱠᱟᱱ ᱛᱟᱭᱟ, ᱚᱱᱟ ᱵᱟᱠᱷᱨᱟ ᱛᱮ ᱥᱤᱵᱤᱟᱭ ᱡᱟᱸᱪ ᱞᱮ ᱠᱷᱚᱡᱚᱜ ᱠᱟᱱᱟ᱾ ᱱᱩᱠᱩ ᱡᱟᱦᱟᱸ ᱟᱯᱮ ᱟᱛᱩ ᱦᱚᱲ ᱯᱮ ᱧᱮᱞᱮᱫ ᱠᱚᱣᱟ, ᱱᱩᱠᱩ ᱢᱤᱫᱴᱟᱝ ᱜᱮ ᱫᱟᱹᱵᱤ ᱠᱚ ᱨᱟᱠᱟᱵ ᱮᱫᱟ ᱡᱮ ᱥᱩᱨᱭᱚ ᱱᱟᱨᱟᱭᱚᱱ ᱦᱟᱸᱥᱫᱟᱣᱟᱜ, ᱢᱮᱱᱫᱚ ᱥᱩᱨᱭᱟ ᱦᱟᱸᱥᱫᱟᱣᱟᱜ ᱡᱟᱦᱟᱸ ᱤᱱᱠᱟᱣᱩᱱᱴᱟᱨ ᱦᱩᱭ ᱟᱠᱟᱱᱟ, ᱚᱱᱟ ᱨᱮᱭᱟᱜ ᱥᱤᱵᱤᱟᱭ ᱡᱟᱸᱪ ᱦᱩᱭᱩᱜ ᱢᱟ ᱟᱨ ᱱᱚᱣᱟ ᱡᱟᱸᱪ ᱨᱮᱭᱟᱜ ᱢᱚᱧᱡᱩᱨᱤ ᱡᱷᱟᱲᱠᱷᱚᱸᱰ ᱥᱚᱨᱠᱟᱨ ᱮᱢᱚᱜ ᱢᱟᱭ᱾ ᱟᱨ ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱱᱚᱣᱟ ᱪᱤᱛᱟᱹᱨ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱩᱯᱨᱟᱡᱽᱫᱷᱟᱱᱤ ᱫᱩᱢᱠᱟ ᱨᱮᱭᱟᱜ ᱪᱤᱛᱟᱹᱨ᱾ ᱜᱳᱰᱰᱟ ᱦᱚᱱᱚᱛ ᱨᱮᱭᱟᱜ ᱵᱤᱭᱟᱨᱡᱳ ᱛᱷᱟᱱᱟ ᱴᱚᱴᱷᱟ ᱨᱮ ᱡᱟᱦᱟᱸ ᱥᱩᱨᱭᱟ ᱱᱟᱨᱟᱭᱚᱱ ᱦᱟᱸᱥᱫᱟᱣᱟᱜ ᱤᱱᱠᱟᱣᱩᱱᱴᱟᱨ ᱦᱩᱭ ᱟᱠᱟᱱᱟ ᱯᱟᱨᱚᱢᱮᱱ 11 ᱟᱜᱚᱥᱴ ᱦᱤᱞᱳᱜ, ᱱᱚᱣᱟ ᱤᱱᱠᱟᱣᱩᱱᱴᱟᱨ ᱵᱟᱵᱚᱫ ᱛᱮ ᱱᱤᱛ ᱫᱩᱢᱠᱟ ᱦᱚᱱᱚᱛ ᱨᱮᱱ ᱟᱛᱳ ᱴᱚᱴᱷᱟ ᱨᱮᱱ ᱟᱹᱫᱤᱵᱟᱹᱥᱤ ᱠᱚᱦᱚᱸ ᱱᱚᱣᱟ ᱤᱱᱠᱟᱣᱩᱱᱴᱟᱨ ᱵᱟᱵᱚᱫ ᱛᱮ ᱠᱩᱠᱞᱤ ᱠᱚ ᱨᱟᱠᱟᱵ ᱟᱠᱟᱫᱟ᱾ ᱟᱨ ᱥᱩᱨᱭᱟ ᱱᱟᱨᱟᱭᱚᱱ ᱤᱱᱠᱟᱣᱩᱱᱴᱟᱨ ᱤᱫᱤ ᱠᱟᱛᱮ ᱟᱛᱳ ᱦᱚᱲ ᱠᱚᱣᱟᱜ ᱢᱤᱫᱴᱟᱝ ᱜᱮ ᱫᱟᱹᱵᱤ ᱢᱮᱱᱟᱜᱼᱟ ᱡᱮ ᱱᱚᱣᱟ ᱤᱱᱠᱟᱣᱩᱱᱴᱟᱨ ᱨᱮᱭᱟᱜ ᱥᱤᱵᱤᱟᱭ ᱡᱟᱸᱪ ᱦᱩᱭᱩᱜ ᱢᱟ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱱᱚᱣᱟ ᱫᱚ ᱫᱩᱢᱠᱟ ᱨᱮᱭᱟᱜ ᱠᱟᱱᱟ᱾ ᱫᱩᱢᱠᱟ ᱦᱚᱱᱚᱛ ᱨᱮᱭᱟᱜ ᱡᱟᱢᱟ ᱯᱨᱚᱠᱷᱚᱸᱰ ᱨᱮᱭᱟᱜ ᱛᱤᱨᱤᱞ ᱰᱟᱸᱜᱟᱞ, ᱯᱚᱞᱟᱥᱵᱚᱱᱤ ᱟᱨ ᱩᱯᱚᱨ ᱵᱟᱦᱟᱞ ᱟᱛᱳ ᱨᱮ ᱟᱹᱫᱤᱵᱟᱹᱥᱤ ᱠᱚ ᱢᱤᱫᱴᱟᱝ ᱠᱩᱞᱦᱤ ᱫᱩᱯᱲᱩᱵ ᱠᱚ ᱫᱚᱦᱚ ᱞᱮᱫᱼᱟ᱾ ᱟᱨ ᱱᱚᱣᱟ ᱠᱩᱞᱦᱤ ᱫᱩᱯᱲᱩᱵ ᱦᱚᱛᱮᱡ ᱛᱮ ᱥᱚᱥᱟᱥᱚᱱ ᱵᱮᱵᱚᱥᱛᱷᱟ ᱞᱮᱠᱟᱛᱮ ᱟᱠᱚ ᱟᱠᱚᱣᱟᱜ ᱨᱟᱭ ᱠᱚ ᱮᱢ ᱠᱮᱫᱟ, ᱡᱟᱦᱟᱸ ᱨᱮ ᱱᱚᱣᱟ ᱫᱩᱯᱲᱩᱵ ᱨᱮ ᱥᱮᱴᱮᱨ ᱠᱟᱱ ᱛᱟᱦᱮᱱ ᱠᱚ ᱜᱚᱜᱚ ᱦᱚᱲ, ᱵᱟᱵᱟ ᱦᱚᱲ, ᱩᱱᱠᱩ ᱠᱚᱣᱟᱜ ᱢᱤᱫᱴᱟᱝ ᱜᱮ ᱞᱟᱹᱭ ᱡᱮ ᱱᱚᱣᱟ ᱡᱟᱦᱟᱸ ᱥᱩᱨᱭᱟ ᱱᱟᱨᱟᱭᱚᱱ ᱦᱟᱸᱥᱫᱟᱣᱟᱜ ᱤᱱᱠᱟᱣᱩᱱᱴᱟᱨ ᱦᱩᱭ ᱟᱠᱟᱱᱟ, ᱱᱚᱣᱟ ᱤᱱᱠᱟᱣᱩᱱᱴᱟᱨ ᱨᱮᱭᱟᱜ ᱥᱤᱵᱤᱟᱭ ᱡᱟᱸᱪ ᱦᱩᱭᱩᱜ ᱢᱟ᱾ ᱪᱮᱫᱟᱜ ᱥᱮ ᱡᱟᱦᱟᱸ ᱞᱮᱠᱟ ᱤᱱᱠᱟᱣᱩᱱᱴᱟᱨ ᱨᱮᱭᱟᱜ ᱡᱟᱦᱟᱸ ᱪᱤᱛᱟᱹᱨ ᱧᱮᱞᱚᱜᱚᱜ ᱠᱟᱱᱟ, ᱱᱚᱣᱟ ᱨᱮ ᱯᱟᱞᱮ ᱠᱷᱟᱱ ᱯᱩᱞᱤᱥ ᱡᱟᱦᱟᱱᱟᱜ ᱩᱠᱩ ᱨᱮᱭᱟᱜ ᱠᱚ ᱠᱩᱨᱩᱢᱩᱴᱩᱭᱮᱫᱟ ᱟᱨ ᱱᱚᱣᱟ ᱞᱟᱹᱜᱤᱫ ᱛᱮᱜᱮ ᱟᱞᱮ ᱯᱟᱦᱴᱟ ᱠᱷᱚᱱᱟᱜ ᱥᱤᱵᱤᱟᱭ ᱡᱟᱸᱪ ᱨᱮᱭᱟᱜ ᱫᱟᱹᱵᱤ ᱞᱮ ᱫᱚᱦᱚᱭᱮᱫᱟ᱾ ᱛᱚ ᱦᱩᱭᱱᱟ, ᱟᱞᱮ ᱱᱚᱣᱟ ᱟᱹᱛᱩ ᱢᱚᱬᱮ ᱦᱚᱲ ᱛᱟᱞᱟ ᱨᱮᱞᱮ ᱦᱩᱭ ᱦᱚᱪᱚ ᱠᱮᱫᱟ᱾ ᱥᱩᱨᱭᱟ ᱦᱟᱸᱥᱫᱟ ᱡᱟᱦᱟᱸ ᱤᱱᱠᱟᱣᱩᱱᱴᱟᱨ ᱦᱩᱭ ᱠᱟᱱ ᱛᱟᱭᱟ, ᱚᱱᱟ ᱵᱟᱠᱷᱨᱟ ᱛᱮ ᱥᱤᱵᱤᱟᱭ ᱡᱟᱸᱪ ᱞᱮ ᱠᱷᱚᱡᱚᱜ ᱠᱟᱱᱟ᱾ ᱡᱷᱟᱲᱠᱷᱚᱸᱰ ᱥᱚᱨᱠᱟᱨ ᱴᱷᱮᱱ ᱱᱚᱣᱟ ᱜᱮ ᱟᱞᱮᱭᱟᱜ ᱠᱷᱚᱡᱽ ᱢᱮᱱᱟᱜᱼᱟ, ᱵᱚᱞᱮ ᱤᱱᱠᱟᱣᱩᱱᱴᱟᱨ ᱦᱩᱭ ᱠᱟᱱᱟ ᱥᱩᱨᱭᱟ ᱦᱟᱸᱥᱫᱟᱣᱟᱜ, ᱱᱚᱣᱟ ᱨᱮᱭᱟᱜ ᱥᱤᱵᱤᱟᱭ ᱡᱟᱸᱪ ᱟᱹᱰᱤ ᱡᱟᱹᱨᱩᱲ ᱜᱮ ᱞᱮ ᱠᱷᱚᱡᱚᱜ ᱠᱟᱱᱟ᱾ ᱱᱚᱣᱟ ᱥᱟᱶ ᱥᱟᱶᱛᱮ ᱟᱛᱳ ᱨᱮᱱ ᱦᱚᱲ ᱠᱚᱣᱟᱜ ᱱᱚᱣᱟ ᱦᱚᱸ ᱚᱵᱷᱤᱡᱳᱜᱽ ᱢᱮᱱᱟᱜᱼᱟ ᱡᱮ ᱯᱟᱨᱚᱢᱮᱱ 10 ᱟᱜᱚᱥᱴ ᱦᱤᱞᱳᱜ ᱫᱮᱣᱜᱷᱚᱨ ᱨᱮᱭᱟᱜ ᱢᱤᱫᱴᱟᱝ ᱴᱷᱟᱶ ᱠᱷᱚᱱᱟᱜ ᱥᱩᱨᱭᱟ ᱦᱟᱸᱥᱫᱟ ᱠᱚ ᱮᱨᱮᱥᱴ ᱠᱮᱫᱮᱭᱟ ᱟᱨ ᱮᱨᱮᱥᱴ ᱚᱠᱛᱚ ᱨᱮ ᱯᱩᱞᱤᱥ ᱥᱟᱞᱟᱜ ᱵᱟᱝ ᱮ ᱩᱱᱤ ᱱᱮᱭᱟᱣ ᱠᱟᱱ ᱛᱟᱦᱮᱱᱟᱭ ᱟᱨ ᱵᱟᱝ ᱡᱟᱦᱟᱸ ᱞᱮᱠᱟᱱᱟᱜ ᱧᱩᱨᱩᱜ ᱨᱮᱭᱟᱜ ᱮ ᱠᱩᱨᱩᱢᱩᱴᱩ ᱟᱠᱟᱫ ᱛᱟᱦᱮᱱᱟᱭ᱾ ᱢᱤᱫ ᱠᱟᱛᱷᱟ ᱛᱮ ᱢᱮᱱ ᱞᱮᱠᱷᱟᱱ ᱥᱩᱨᱭᱟ ᱦᱟᱸᱥᱫᱟ ᱫᱚ ᱟᱹᱰᱤ ᱢᱚᱡᱽ ᱢᱚᱡᱽ ᱛᱮᱜᱮ ᱚᱸᱰᱮ ᱠᱷᱚᱱ ᱠᱚ ᱮᱨᱮᱥᱴ ᱠᱮᱫᱮᱭᱟ᱾ ᱢᱮᱱᱠᱷᱟᱱ ᱱᱤᱛ ᱠᱩᱠᱞᱤ ᱨᱟᱠᱟᱵᱚᱜ ᱠᱟᱱᱟ ᱡᱮ ᱡᱚᱠᱷᱚᱱ ᱥᱩᱨᱭᱟ ᱱᱟᱨᱟᱭᱚᱱ ᱦᱟᱸᱥᱫᱟ ᱢᱚᱡᱽ ᱛᱮᱠᱚ ᱮᱨᱮᱥᱴ ᱠᱮᱫᱮᱭᱟ, ᱟᱫᱚ ᱱᱚᱣᱟ ᱤᱱᱠᱟᱣᱩᱱᱴᱟᱨ ᱨᱮᱭᱟᱜ ᱠᱟᱛᱷᱟ ᱪᱮᱠᱟᱛᱮ ᱦᱤᱡᱩᱜ ᱠᱟᱱᱟ? ᱫᱚᱥᱟᱨ ᱠᱩᱠᱞᱤ ᱟᱛᱳ ᱦᱚᱲ ᱱᱚᱣᱟ ᱠᱚ ᱨᱟᱠᱟᱵ ᱠᱟᱫᱟ ᱡᱮ ᱯᱩᱞᱤᱥ ᱠᱚ ᱞᱟᱹᱭ ᱞᱟᱹᱭᱫᱟ ᱡᱮ ᱩᱱᱤ ᱧᱤᱨᱩᱜ ᱠᱟᱱ ᱛᱟᱦᱮᱱᱟ, ᱩᱱ ᱚᱠᱛᱚ ᱜᱮ ᱜᱩᱞᱤ ᱡᱚᱥ ᱟᱠᱟᱱᱟᱭ᱾ ᱢᱮᱱᱠᱷᱟᱱ ᱠᱩᱠᱞᱤ ᱨᱟᱠᱟᱵᱚᱜ ᱠᱟᱱᱟ ᱡᱮ ᱡᱚᱠᱷᱚᱱ ᱩᱱᱤ ᱧᱤᱨᱩᱜ ᱠᱟᱱ ᱛᱟᱦᱮᱱᱟᱭ, ᱩᱱ ᱚᱠᱛᱚ ᱡᱟᱸᱜᱟ ᱨᱮ ᱪᱮᱫᱟᱜ ᱵᱟᱝ ᱜᱩᱞᱤ ᱠᱟᱛᱮ ᱦᱚᱲᱢᱚ ᱨᱮᱠᱚ ᱜᱩᱞᱤ ᱡᱚᱥ ᱠᱟᱫᱮᱭᱟ? ᱛᱮᱥᱟᱨ ᱠᱩᱠᱞᱤ ᱟᱛᱳ ᱦᱚᱲ ᱱᱚᱣᱟ ᱠᱚ ᱨᱟᱠᱟᱵ ᱠᱟᱫᱟ ᱡᱮ ᱯᱩᱞᱤᱥ ᱠᱚ ᱞᱟᱹᱭᱫᱟ ᱡᱮ ᱦᱟᱛᱤᱭᱟᱨ ᱥᱟᱵ ᱠᱟᱛᱮ ᱧᱤᱨᱩᱜ ᱠᱟᱱ ᱛᱟᱦᱮᱱᱟᱭ ᱥᱩᱨᱭᱟ ᱦᱟᱸᱥᱫᱟ᱾ ᱟᱫᱚ ᱡᱚᱠᱷᱚᱱ ᱥᱩᱨᱭᱟ ᱱᱟᱨᱟᱭᱚᱱ ᱦᱟᱸᱥᱫᱟ ᱡᱚᱠᱷᱚᱱ ᱠᱚ ᱮᱨᱮᱥᱴ ᱞᱮᱫᱮᱭᱟ, ᱩᱱ ᱚᱠᱛᱚ ᱛᱚ ᱡᱟᱹᱨᱩᱲ ᱦᱟᱛᱠᱟᱹᱲᱤ ᱠᱚ ᱮᱢᱟᱫᱮ ᱛᱟᱦᱮᱱᱟ ᱛᱤᱨᱮ, ᱢᱮᱱᱠᱷᱟᱱ ᱦᱟᱛᱠᱟᱹᱲᱤ ᱛᱤᱨᱮ ᱛᱟᱦᱮᱱ ᱛᱩᱞᱩᱡ ᱛᱮ ᱥᱩᱨᱭᱟ ᱱᱟᱨᱟᱭᱚᱱ ᱦᱟᱸᱥᱫᱟ ᱪᱮᱠᱟᱛᱮ ᱢᱤᱫᱴᱟᱝ ᱯᱩᱞᱤᱥ ᱴᱷᱮᱱ ᱠᱷᱚᱱ ᱦᱟᱛᱤᱭᱟᱨ ᱨᱮᱡ ᱠᱟᱛᱮ ᱧᱤᱨ ᱫᱟᱲᱮᱭᱟᱜᱼᱟᱭ? ᱱᱚᱣᱟ ᱠᱚ ᱟᱹᱰᱤ ᱜᱟᱱ ᱠᱩᱠᱞᱤ ᱨᱟᱠᱟᱵ ᱠᱟᱛᱮ ᱟᱛᱳ ᱦᱚᱲ ᱱᱤᱛ ᱦᱮᱢᱚᱱᱛ ᱥᱚᱨᱮᱱ ᱥᱚᱨᱠᱟᱨ ᱴᱷᱮᱱ ᱢᱤᱫᱴᱟᱝ ᱠᱚ ᱫᱟᱹᱵᱤᱭᱮᱫᱟ ᱡᱮ ᱞᱚᱜᱚᱱ ᱠᱷᱚᱱ ᱞᱚᱜᱚᱱ ᱱᱚᱣᱟ ᱮᱱᱠᱟᱣᱩᱱᱴᱟᱨ ᱢᱟᱢᱞᱟ ᱨᱮ ᱥᱤᱵᱤᱟᱭ ᱡᱟᱸᱪ ᱨᱮᱭᱟᱜ ᱢᱚᱧᱡᱩᱨᱤ ᱮᱢᱚᱜ ᱢᱟᱭ᱾ ᱵᱚᱞᱮ ᱱᱩᱭ ᱥᱩᱨᱭᱟ ᱱᱟᱨᱟᱭᱚᱱ ᱦᱟᱸᱥᱫᱟ ᱡᱟᱦᱟᱸ ᱠᱚ ᱮᱱᱠᱟᱣᱩᱱᱴᱟᱨ ᱠᱟᱫᱮᱭᱟ, ᱩᱱᱤᱭᱟᱜ ᱟᱞᱮ ᱱᱤᱭᱟᱹ ᱥᱚᱨᱠᱟᱨ ᱴᱷᱮᱡ ᱞᱮ ᱢᱟᱝ ᱞᱮ ᱫᱚᱦᱚ ᱠᱮᱫᱟ, ᱡᱷᱟᱲᱠᱷᱚᱸᱰ ᱥᱚᱨᱠᱟᱨ ᱴᱷᱮᱡ, ᱠᱤ ᱩᱱᱤᱭᱟᱜ ᱥᱤᱵᱤᱟᱭ ᱡᱟᱸᱪ ᱦᱩᱭᱩᱜ ᱡᱟᱹᱨᱩᱲ ᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱟᱛᱳ ᱴᱚᱴᱷᱟ ᱨᱮᱜᱮ ᱱᱤᱛ ᱥᱩᱨᱭᱟ ᱱᱟᱨᱟᱭᱚᱱ ᱦᱟᱸᱥᱫᱟ ᱮᱱᱠᱟᱣᱩᱱᱴᱟᱨ ᱤᱫᱤ ᱠᱟᱛᱮ ᱠᱩᱠᱞᱤ ᱠᱚ ᱨᱟᱠᱟᱵ ᱮᱫᱟ ᱡᱮ ᱱᱚᱣᱟ ᱡᱟᱦᱟᱸ ᱯᱩᱞᱤᱥ ᱯᱟᱦᱴᱟ ᱠᱷᱚᱱᱟᱜ ᱮᱱᱠᱟᱣᱩᱱᱴᱟᱨ ᱦᱩᱭ ᱟᱠᱟᱱᱟ, ᱱᱚᱣᱟ ᱫᱚ ᱯᱩᱞᱤᱥᱟᱜ ᱥᱟᱡᱟᱣ ᱠᱟᱱ ᱢᱤᱫ ᱠᱟᱹᱦᱱᱤ ᱠᱟᱱᱟ᱾ ᱥᱩᱨᱭᱟ ᱱᱟᱨᱟᱭᱚᱱ ᱦᱟᱸᱥᱫᱟ ᱨᱮᱱ ᱯᱚᱨᱤᱵᱟᱨ ᱡᱟᱦᱟᱸ ᱞᱮᱠᱟ ᱚᱵᱷᱤᱡᱳᱜᱽ ᱠᱚ ᱨᱟᱠᱟᱵ ᱠᱟᱫ ᱛᱟᱦᱮᱱᱟ ᱡᱮ ᱥᱩᱨᱭᱟ ᱱᱟᱨᱟᱭᱚᱱ ᱦᱟᱸᱥᱫᱟ ᱫᱚ ᱯᱩᱭᱞᱩ ᱛᱷᱟᱨᱰ ᱰᱤᱜᱽᱨᱤ ᱠᱚ ᱮᱢᱟᱫᱮ ᱛᱟᱦᱮᱱᱟ, ᱤᱱᱟᱹ ᱛᱟᱭᱚᱢ ᱜᱮ ᱩᱱᱤ ᱫᱚ ᱜᱩᱞᱤ ᱠᱟᱛᱮ ᱠᱚ ᱜᱚᱡ ᱠᱟᱫᱮᱭᱟ᱾ ᱟᱨ ᱴᱷᱤᱠ ᱚᱱᱠᱟᱱ ᱫᱟᱹᱵᱤ ᱜᱮ ᱱᱤᱛ ᱟᱛᱳ ᱴᱚᱴᱷᱟ ᱨᱮᱱ ᱟᱹᱫᱤᱵᱟᱹᱥᱤ ᱠᱚ ᱨᱟᱠᱟᱵᱮᱫ ᱠᱟᱱᱟ ᱡᱮ ᱞᱚᱜᱚᱱ ᱠᱷᱚᱱ ᱞᱚᱜᱚᱱ ᱱᱚᱣᱟ ᱮᱱᱠᱟᱣᱩᱱᱴᱟᱨ ᱢᱟᱢᱞᱟ ᱨᱮ ᱥᱤᱵᱤᱟᱭ ᱡᱟᱸᱪ ᱦᱩᱭᱩᱜ ᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾